ᱱᱩᱭ ᱥᱟᱨ ᱰᱤᱯᱞᱩ ᱫᱚ ᱛᱤᱱ ᱨᱮ ᱦᱤᱡᱩᱜ ᱟᱭ? ᱮᱱᱟᱝ ᱨᱮ ᱚᱰᱚᱠ ᱦᱚᱪᱚ ᱠᱟᱹᱫᱤᱧᱟᱭ, ᱞᱟᱹᱭᱟᱹᱧ ᱠᱟᱱᱟᱭ ᱢᱟᱲᱟᱝ ᱦᱟᱛᱟᱲᱚᱜ ᱢᱮ, ᱱᱤᱛ ᱦᱟᱹᱵᱤᱡ ᱵᱟᱭ ᱦᱤᱡᱩᱜ ᱠᱟᱱᱟ᱾ ᱭᱟ, ᱟᱡ ᱜᱮ ᱱᱩᱱᱟᱹᱜ ᱜᱷᱟᱹᱲᱤᱡ ᱤᱧ ᱛᱟᱺᱜᱤ ᱠᱟᱫᱮᱭᱟ, ᱟᱨᱦᱚᱸ ᱯᱩᱬᱤ ᱩᱱᱤ ᱠᱩᱲᱤ ᱱᱟᱦᱟᱜ ᱛᱤᱱᱟᱹᱜ ᱜᱷᱟᱹᱲᱤᱡ ᱞᱤᱧ ᱛᱟᱺᱜᱤ ᱠᱟᱭᱟ? ᱥᱮ ᱵᱤᱨᱚᱠᱛᱚ ᱜᱮᱢ ᱵᱩᱡᱷᱟᱹᱣ ᱪᱟᱵᱟᱭᱟ᱾ ᱭᱟ, ᱚᱠᱚᱭ ᱠᱚᱲᱟᱭᱟ ᱚᱱᱠᱟ ᱥᱩᱴ ᱵᱩᱴ ᱟᱛᱮᱫ ᱱᱚᱛᱮ ᱵᱟᱹᱫᱽ ᱥᱮᱱᱮ ᱦᱤᱡᱩᱜ ᱠᱟᱱᱟ? ᱯᱟᱪᱮᱱ ᱢᱩᱡᱽᱨᱤ ᱠᱚᱭ ᱞᱟᱜᱟᱣ ᱟᱠᱟᱫ ᱠᱚᱣᱟ, ᱦᱩᱭ ᱠᱚᱜᱼᱟ᱾ ᱪᱮᱞᱮ, ᱥᱩᱠᱞᱟᱞ? ᱮ, ᱴᱤᱯᱞᱩ, ᱟᱢ ᱜᱮ ᱵᱟ? ᱭᱟ, ᱟᱢ ᱫᱚ ᱵᱟᱢ ᱧᱮᱞ ᱴᱷᱤᱠᱟᱹᱭᱟ? ᱵᱟᱹᱧ ᱧᱮᱞ ᱴᱷᱤᱠᱟᱹᱭᱮᱫ ᱢᱮᱭᱟ᱾ ᱤᱧ ᱢᱮᱱᱮᱫ ᱪᱮᱫ ᱪᱚ, ᱚᱠᱚᱭ ᱫᱤᱠᱩ ᱪᱚᱭ ᱦᱮᱡ ᱟᱠᱟᱱᱟ, ᱢᱩᱡᱽᱨᱤ ᱞᱟᱜᱟᱣ ᱟᱠᱟᱫ ᱠᱚᱣᱟᱭ ᱯᱟᱞᱮᱱ ᱵᱟᱹᱫᱽ ᱨᱤᱧ ᱢᱮᱱᱮᱫᱼᱟ᱾ ᱭᱟ, ᱱᱚᱣᱟ ᱠᱳᱴ ᱠᱚ ᱪᱚᱥᱢᱟ ᱠᱚ ᱛᱤᱥᱮᱢ ᱠᱤᱨᱤᱧ ᱠᱮᱫ ᱛᱟᱞᱟᱝᱟ? ᱭᱟ, ᱥᱩᱠᱞᱟᱞ, ᱢᱟᱱᱮ ᱥᱟᱹᱨᱤ ᱜᱮ ᱵᱟᱢ ᱧᱮᱞ ᱴᱷᱤᱠᱟᱹ ᱞᱤᱧᱟ? ᱭᱟ, ᱥᱟᱹᱨᱤ ᱜᱮ ᱵᱟᱹᱧ ᱧᱮᱞ ᱴᱷᱤᱠᱟᱹ ᱞᱮᱫ ᱢᱮᱭᱟ᱾ ᱭᱟ, ᱟᱹᱰᱤ ᱦᱤᱨᱳᱢ ᱧᱮᱞᱚᱜ ᱠᱟᱱᱟ ᱛᱟᱞᱟᱝ᱾ ᱫᱩᱥᱨᱟᱹ ᱠᱚᱭᱚᱜ ᱤᱧ ᱢᱮᱥᱮ᱾ ᱯᱩᱨᱟᱹ ᱟᱹᱰᱤ ᱦᱤᱨᱳᱢ ᱧᱮᱞᱚᱜ ᱠᱟᱱᱟ ᱛᱟᱞᱟᱝ, ᱯᱚᱴᱟᱣ ᱩᱛᱟᱹᱨᱚᱜᱼᱟᱭ᱾ ᱯᱩᱨᱟᱹ ᱦᱤᱨᱳ ᱜᱮ ᱥᱮ? ᱯᱩᱨᱟᱹ ᱦᱤᱨᱳ᱾ ᱢᱟᱱᱮ ᱱᱚᱣᱟ ᱠᱳᱴ ᱠᱚᱛᱮ ᱪᱚᱥᱢᱟ ᱠᱚᱛᱮ ᱦᱤᱨᱳ ᱞᱮᱠᱟ ᱧᱮᱞᱚᱜ ᱠᱟᱱᱟ ᱥᱮ? ᱟᱪᱪᱷᱟ, ᱛᱤᱱᱟᱹᱜ ᱛᱮᱢ ᱠᱤᱨᱤᱧ ᱠᱮᱜᱼᱟ ᱞᱟᱹᱭᱟᱹᱧ ᱛᱟᱞᱟᱝ ᱢᱮ᱾ ᱱᱚᱣᱟ? ᱭᱟ, ᱦᱳ, ᱟᱹᱰᱤ ᱠᱚᱲᱟᱢ ᱧᱮᱞᱚᱜ ᱠᱟᱱ ᱫᱚ, ᱤᱧ ᱦᱚᱸ ᱠᱤᱨᱤᱧ ᱥᱟᱱᱟ ᱟᱢ ᱦᱚᱸ ᱠᱤᱨᱤᱧ ᱪᱟᱞᱟᱜ ᱢᱮ᱾ ᱦᱳᱭ᱾ ᱥᱟᱹᱨᱤ ᱠᱟᱛᱷᱟᱧ ᱞᱟᱹᱭᱟ᱾ ᱦᱚᱸ᱾ ᱦᱚᱲ ᱟᱞᱚᱢ ᱞᱟᱹᱭᱟ ᱠᱚ ᱛᱟᱞᱟᱝ᱾ ᱩᱦᱩᱸ, ᱵᱟᱝᱟ᱾ ᱭᱟ, ᱟᱞᱟᱝ ᱢᱟ ᱜᱤᱫᱽᱨᱟᱹ ᱡᱚᱴᱟᱣ ᱠᱟᱱᱟ ᱞᱟᱝ, ᱤᱧ ᱟᱢᱟᱜ ᱠᱟᱛᱷᱟ ᱜᱮ ᱟᱨ ᱚᱠᱟᱨᱤᱧ ᱞᱟᱹᱭ ᱠᱟᱜᱼᱟ? ᱭᱟ, ᱩᱱᱠᱩ ᱡᱮ ᱚᱱᱮ ᱡᱮ ᱥᱩᱴᱤᱝ ᱠᱚ ᱵᱟᱠᱷᱨᱟ ᱵᱷᱟᱲᱟ ᱵᱟᱠᱚ ᱮᱢᱟ ᱠᱚᱣᱟ? ᱦᱳᱭ, ᱦᱳᱭ᱾ ᱚᱸᱰᱮ ᱠᱷᱚᱡ ᱵᱷᱟᱲᱟ ᱠᱟᱛᱮ ᱤᱧ ᱟᱹᱜᱩ ᱠᱟᱜᱼᱟ᱾ ᱥᱟᱹᱨᱤ ᱜᱮᱭᱟ? ᱭᱟ, ᱵᱟᱠᱚ ᱴᱷᱤᱠᱟᱹ ᱫᱟᱲᱮᱭᱟᱜᱼᱟ᱾ ᱱᱚᱣᱟ ᱪᱚᱥᱢᱟ ᱦᱚᱸ ᱵᱷᱟᱲᱟ ᱜᱮ᱾ ᱭᱟ, ᱱᱚᱝᱠᱟᱱᱟᱜ ᱫᱚ ᱠᱤᱨᱤᱧ ᱠᱚᱛᱮ ᱵᱟᱢ ᱧᱟᱢᱟ᱾ ᱟᱨ ᱱᱚᱜᱼᱚᱭ ᱡᱮ ᱠᱳᱴ ᱠᱚ, ᱱᱚᱣᱟ ᱠᱚᱫᱚ ᱚᱠᱚᱭ ᱠᱤᱨᱤᱧ ᱛᱮᱫᱚ ᱮᱢᱟᱢᱟ? ᱟᱹᱰᱤ ᱫᱟᱢ, ᱵᱩᱡᱷᱟᱹᱣ ᱥᱮ? ᱦᱳᱭ᱾ ᱚᱱᱟ ᱵᱷᱟᱲᱟ ᱛᱮ 200 ᱴᱟᱠᱟ ᱛᱤᱧ ᱟᱹᱜᱩ ᱠᱮᱫᱟ᱾ ᱟᱪᱪᱷᱟ, ᱟᱪᱪᱷᱟ᱾ ᱛᱮᱦᱮᱧ, ᱦᱚᱞᱟ ᱢᱟ ᱚᱱᱮ ᱚᱱᱠᱟᱭ ᱞᱟᱹᱭ ᱠᱮᱜᱼᱟ᱾ ᱦᱳᱭ᱾ ᱟᱫᱚ ᱤᱧᱤᱧ ᱵᱷᱟᱹᱵᱤ ᱞᱮᱜᱼᱟ, ᱛᱚ ᱦᱚᱞᱟ ᱫᱚ ᱯᱟᱞᱮ ᱡᱚᱸᱫᱽᱨᱟ ᱡᱚᱸᱫᱽᱨᱟ ᱞᱟᱝ ᱧᱮᱞᱚᱜ ᱠᱟᱱ ᱛᱟᱦᱮᱸᱫ ᱛᱮ, ᱦᱳᱭ᱾ ᱯᱟᱞᱮ ᱵᱟᱭ ᱠᱩᱥᱤᱭᱟᱜ ᱞᱟᱝᱟ᱾ ᱛᱮᱦᱮᱧ ᱚᱱᱟ ᱠᱷᱟᱹᱛᱤᱨ ᱠᱩᱴ ᱠᱚ ᱦᱚᱨᱚᱜ ᱠᱟᱛᱮ ᱤᱧ ᱦᱮᱡ ᱠᱟᱱᱟ, ᱛᱮᱦᱮᱧ ᱫᱚᱭ ᱠᱩᱥᱤᱭᱟᱞᱟᱝᱟᱭ ᱦᱟᱸᱜ᱾ ᱛᱮᱦᱮᱧ ᱫᱚ ᱯᱩᱨᱟᱹ ᱦᱮᱱᱰᱥᱟᱢ ᱮᱢ ᱧᱮᱞᱚᱜ ᱠᱟᱱᱟ ᱛᱚ᱾ ᱦᱮᱸ? ᱦᱚᱸ᱾ ᱟᱪᱪᱷᱟ, ᱛᱤᱱᱟᱹᱜ ᱜᱷᱟᱹᱲᱤᱡ ᱮᱢ ᱦᱮᱡ ᱮᱱ ᱛᱟᱞᱟᱝ ᱛᱮ ᱱᱚᱰᱮᱢ ᱫᱩᱲᱩᱵ ᱟᱠᱟᱱᱟ? ᱭᱟ, ᱚᱱᱟ ᱠᱟᱛᱷᱟ ᱪᱮᱫ ᱮᱢ ᱞᱟᱹᱭᱮᱜᱼᱟ? 1 ᱜᱷᱚᱱᱴᱟ ᱜᱟᱱ ᱦᱩᱭᱱᱟ᱾ ᱤᱧ ᱢᱮᱱᱟᱹᱧ, ᱭᱟ, ᱛᱤᱱ ᱨᱮ ᱦᱤᱡᱩᱜᱼᱟᱭ? ᱞᱟᱹᱭᱟᱹᱫᱤᱧ ᱛᱟᱦᱮᱱᱟ, ᱢᱟᱲᱟᱝ ᱦᱟᱛᱟᱲᱚᱜ ᱢᱮ᱾ ᱢᱟᱲᱟᱝ ᱢᱟᱧ ᱢᱟᱲᱟᱝ ᱠᱟᱱᱟ, ᱭᱟ, ᱛᱤᱱᱟᱹᱜ ᱜᱷᱟᱹᱲᱤᱡ ᱯᱚᱨᱮᱢ ᱦᱤᱡᱩᱜᱼᱟ? ᱟᱪᱪᱷᱟ, ᱢᱟᱱᱮ ᱢᱟᱲᱟᱝ ᱟᱠᱟᱱᱟᱢ, 1 ᱜᱷᱚᱱᱴᱟ ᱜᱟᱱ ᱦᱩᱭᱱᱟ? ᱦᱳᱭ, ᱯᱨᱟᱭ᱾ ᱦᱮᱸ? ᱱᱚᱝᱠᱟᱛᱮ ᱩᱱᱤ ᱠᱩᱲᱤ ᱵᱟᱢ ᱧᱮᱞ ᱧᱟᱢ ᱠᱟᱫᱮᱭᱟ? ᱵᱟᱹᱧ ᱧᱮᱞ ᱟᱠᱟᱫᱮ ᱛᱟᱞᱟᱝᱟ᱾ ᱦᱮᱸ? ᱵᱟᱭ ᱦᱮᱡ ᱟᱠᱟᱱᱟ᱾ ᱭᱟ, ᱢᱮᱨᱚᱢ ᱱᱤᱛ ᱵᱮᱲᱟ ᱛᱮᱢᱟ ᱦᱤᱡᱩᱜ ᱠᱟᱛᱷᱟ ᱦᱳᱭᱟ᱾ ᱦᱮᱸ, ᱚᱱᱟ ᱠᱷᱟᱹᱛᱤᱨ ᱟᱢ ᱜᱮᱢ ᱞᱟᱹᱭᱟᱫᱤᱧ ᱛᱟᱦᱮᱸᱫ ᱫᱚ, ᱢᱟᱲᱟᱝ ᱦᱟᱛᱟᱲᱚᱜ ᱢᱮ, ᱯᱟᱞᱮᱱᱮ ᱦᱤᱡᱩᱜᱼᱟ᱾ ᱟᱪᱪᱷᱟ, ᱟᱢᱟᱜ ᱡᱚᱡᱚᱢ ᱥᱮᱱ ᱠᱷᱚᱡ ᱟᱢᱟᱜ ᱞᱮᱸᱜᱟ ᱥᱮᱱ ᱜᱚᱴᱟ ᱠᱚᱭᱚᱜ ᱢᱮ, ᱤᱧ ᱟᱢᱟᱜ ᱫᱮᱭᱟ ᱥᱮᱱᱤᱧ ᱠᱚᱭᱚᱜᱮᱜᱼᱟ᱾ ᱟᱪᱪᱷᱟ, ᱴᱷᱤᱠ ᱜᱮᱭᱟ᱾ ᱯᱟᱞᱮ ᱡᱟᱦᱟᱸ ᱨᱮᱜᱮ ᱞᱟᱝ ᱧᱮᱞ ᱧᱟᱢᱮ ᱜᱮᱭᱟ, ᱦᱮᱡ ᱠᱚᱜ ᱠᱷᱟᱱ᱾ ᱟᱨ ᱵᱟᱠᱷᱟᱡ ᱡᱩᱫᱤ ᱮᱲᱮ ᱠᱮᱫ ᱞᱟᱝ ᱠᱷᱟᱱ ᱫᱚ, ᱛᱚᱵᱮ ᱫᱚ ᱴᱚᱞᱟ ᱥᱮᱱ ᱞᱟᱝ ᱪᱟᱞᱟᱜᱼᱟ᱾ ᱭᱟ, ᱦᱳᱭ᱾ ᱯᱟᱱᱛᱮᱭᱟᱞᱟᱝ᱾ ᱧᱮᱞᱟᱞᱟᱝ᱾ ᱡᱩᱫᱤ ᱮᱲᱮ ᱠᱟᱜ ᱞᱟᱝᱟ, ᱛᱚᱵᱮ ᱫᱚ ᱴᱚᱞᱟ ᱥᱮᱱ ᱞᱟᱝ ᱥᱮᱱᱚᱜᱼᱟ᱾ ᱭᱟ, ᱚᱱᱟ ᱠᱟᱛᱷᱟᱧ ᱞᱟᱹᱭᱟᱫ ᱢᱮ ᱫᱚ, ᱚᱱᱟ ᱯᱩᱭᱥᱟᱹ ᱮᱢ ᱠᱟᱛᱮ ᱞᱟᱝ ᱨᱚᱯᱚᱲ ᱠᱟᱱᱟ, ᱢᱟᱱᱮ ᱱᱟᱦᱟᱜ ᱮᱲᱮ ᱠᱟᱞᱟᱝ᱾ ᱮᱲᱮ ᱫᱚ ᱵᱟᱝ, ᱚᱨᱤᱡᱤᱱᱟᱞ ᱡᱤᱱᱤᱥ ᱜᱮ᱾ ᱦᱳᱭ᱾ ᱚᱱᱛᱮ ᱠᱚᱭᱚᱜ ᱛᱟᱞᱟᱝ ᱢᱮ, ᱤᱧ ᱱᱚᱛᱮᱧ ᱠᱚᱭᱚᱜ ᱢᱮ᱾ ᱮ ᱴᱤᱯᱞᱩ, ᱤᱭᱟᱹ, ᱦᱟᱹᱱᱠᱩ ᱢᱮᱨᱚᱢ ᱠᱚ ᱧᱮᱞᱚᱜ ᱠᱟᱱ ᱫᱮᱭᱟ᱾ ᱩᱠᱩᱨᱤᱡ ᱠᱚ ᱢᱟᱥᱮ? ᱦᱟᱹᱱᱠᱩ ᱦᱟᱱᱛᱮ ᱨᱮ᱾ ᱱᱩᱠᱩᱣᱟᱜ? ᱦᱳᱭ᱾ ᱥᱟᱹᱨᱤ ᱜᱮᱛᱚ᱾ ᱭᱟ, ᱦᱟᱹᱱᱤ, ᱦᱟᱹᱱᱤ, ᱚᱱᱛᱮ ᱠᱚᱭᱚᱜ ᱢᱮᱥᱮ, ᱚᱱᱛᱮ ᱠᱚᱭᱚᱜ ᱢᱮᱥᱮ᱾ ᱭᱟ, ᱚᱱᱛᱮ ᱠᱚᱭᱚᱜ᱾ ᱭᱟ, ᱦᱳᱭ, ᱴᱤᱯᱞᱩ, ᱩᱱᱤ ᱠᱟᱱᱟᱭ᱾ ᱦᱮᱸ? ᱩᱱᱤ ᱠᱟᱱᱟᱭ᱾ ᱩᱱᱤ ᱠᱟᱱ ᱜᱮᱭᱟᱭ ᱥᱮ? ᱦᱳᱭ᱾ ᱦᱮᱸ? ᱪᱟᱞᱟᱜ ᱟᱞᱟᱝ ᱚᱸᱰᱮ᱾ ᱪᱟᱞᱟᱜ ᱟᱞᱟᱝ᱾ ᱦᱮᱸ? ᱦᱚᱸ᱾ ᱯᱟᱞᱮ ᱦᱚᱞᱟᱱᱟᱜ ᱠᱟᱛᱷᱟᱭ ᱦᱤᱲᱤᱧ ᱠᱮᱜᱼᱟᱭ᱾ ᱚᱱᱟ ᱠᱷᱟᱹᱛᱤᱨ ᱯᱟᱞᱮ ᱱᱚᱛᱮ ᱵᱟᱭ ᱦᱤᱡᱩᱜ ᱠᱟᱱᱟ᱾ ᱦᱳᱭ, ᱯᱟᱞᱮ᱾ ᱯᱟᱞᱮ ᱢᱮᱨᱚᱢ ᱠᱚ ᱚᱱᱛᱮ ᱠᱚ ᱪᱟᱞᱟᱣ ᱟᱠᱟᱱ ᱛᱟᱭᱟ᱾ ᱦᱳᱭ, ᱦᱳᱭ᱾ ᱚᱸᱰᱮ ᱜᱮᱞᱟᱝ ᱥᱮᱱᱟᱭᱟ᱾ ᱚᱸᱰᱮ ᱜᱮᱞᱟᱝ ᱥᱮᱱᱟᱭᱟ᱾ ᱦᱮᱸ? ᱦᱚᱸ᱾ ᱛᱮᱦᱮᱧ ᱫᱚ ᱟᱭ ᱞᱚᱵᱷ ᱭᱩ ᱞᱟᱝ ᱢᱮᱛᱟᱭᱟ᱾ ᱴᱷᱤᱠ ᱜᱮᱭᱟ᱾ ᱦᱮᱸ? ᱛᱮᱦᱮᱧ ᱫᱚ ᱯᱚᱴᱟᱣ ᱩᱛᱟᱹᱨᱚᱜ ᱟᱹᱧ ᱞᱟᱹᱭᱟᱢ ᱯᱚᱴᱟᱣ ᱠᱟᱱᱟ᱾ ᱩᱛᱟᱹᱨᱚᱜ ᱟᱭ, ᱵᱷᱟᱲᱟ ᱛᱮ ᱟᱹᱜᱩ ᱟᱠᱟᱱᱟ ᱡᱤᱱᱤᱥ, ᱵᱩᱡᱷᱟᱹᱣ? ᱦᱳᱭ᱾ ᱵᱟᱠᱷᱟᱡ ᱞᱚᱥ ᱩᱛᱟᱹᱨᱚᱜ ᱞᱟᱝ᱾ ᱟᱭ ᱞᱚᱵᱷ ᱭᱩ, ᱪᱟᱞᱟᱣ ᱥᱚᱝ ᱛᱚᱨᱟ ᱞᱟᱝ ᱢᱮᱛᱟᱭᱟ᱾ ᱴᱷᱤᱠ ᱜᱮᱭᱟ᱾ ᱪᱮᱫ ᱮᱢ ᱞᱟᱹᱭᱮᱫᱼᱟ? ᱞᱟᱹᱭᱟᱭ ᱛᱟᱞᱟᱝ ᱢᱮ᱾ ᱪᱟᱞᱟᱜ ᱟᱞᱟᱝ᱾ ᱦᱚᱸ᱾ ᱪᱚᱞᱚ᱾ ᱭᱟ ᱥᱩᱠᱞᱟ, ᱭᱟ ᱱᱩᱱᱟᱹᱜ ᱦᱤᱨᱳ ᱠᱚᱲᱟ, ᱭᱟ ᱱᱩᱭ ᱢᱮᱨᱚᱢ ᱜᱩᱯᱤ ᱠᱩᱲᱤ ᱢᱟ ᱵᱟᱭ ᱧᱮᱞ ᱴᱷᱤᱠᱟᱹ ᱞᱮᱫ ᱞᱟᱝ ᱫᱚ᱾ ᱭᱟ, ᱦᱮᱸ, ᱚᱱᱟ ᱜᱮᱛᱚ᱾ ᱛᱚ ᱢᱩᱥᱠᱤᱞ ᱠᱟᱛᱷᱟ, ᱭᱟ ᱴᱷᱤᱠᱟᱹ ᱠᱟᱛᱮ ᱮ ᱩᱴᱷᱟᱹᱭᱱᱟᱭ ᱥᱮ ᱵᱟᱝ ᱧᱮᱞ ᱴᱷᱤᱠᱟᱹ ᱠᱟᱛᱮ ᱩᱴᱷᱟᱹᱭᱱᱟᱭ, ᱤᱧ ᱵᱟᱹᱧ ᱴᱷᱤᱠᱟᱹ ᱫᱟᱲᱮᱭᱟᱜ ᱤᱧ ᱦᱚᱸ ᱵᱟᱹᱧ ᱴᱷᱤᱠᱟᱹ ᱫᱟᱲᱮᱭᱟᱫᱟ ᱛᱟᱞᱟᱝ᱾ ᱱᱚᱝᱠᱟ ᱛᱮᱢᱟ ᱛᱮᱦᱮᱧ ᱦᱚᱸᱞᱟᱝ ᱯᱩᱨᱟᱹ ᱯᱩᱨᱟᱹ ᱞᱟᱝ ᱯᱷᱚᱠᱚᱲ ᱩᱛᱟᱹᱨᱚᱜᱼᱟ᱾ ᱦᱮᱸ᱾ ᱞᱚᱥ ᱩᱛᱟᱹᱨᱚᱜᱼᱟ ᱞᱟᱝ᱾ ᱯᱩᱨᱟᱹ ᱞᱟᱝ ᱞᱚᱥ ᱩᱛᱟᱹᱨᱚᱜᱼᱟ᱾ ᱦᱚᱦᱚᱭᱟᱞᱟᱝ, ᱦᱮᱸ? ᱦᱚᱦᱚᱭᱟᱞᱟᱝ᱾ ᱮ ᱢᱮᱨᱚᱢ ᱜᱩᱯᱤ ᱠᱩᱲᱤ! ᱫᱮᱞᱟ ᱥᱮ ᱫᱮᱞᱟ, ᱦᱤᱡᱩᱜ ᱢᱮ ᱫᱮ᱾ ᱟᱢ ᱜᱮᱞᱮ ᱧᱟᱢ ᱠᱟᱫᱟ᱾ ᱫᱮᱞᱟ, ᱫᱮᱞᱟ, ᱦᱤᱡᱩᱜ ᱢᱮ᱾ ᱵᱟᱢ ᱧᱮᱞ ᱴᱷᱤᱠᱟᱹᱭᱮᱫ ᱞᱤᱧᱟ ᱥᱮ ᱪᱮᱫ ᱞᱮᱠᱟ? ᱟᱪᱪᱷᱟ, ᱟᱹᱞᱤᱧ ᱫᱚᱢ ᱧᱮᱞ ᱴᱷᱤᱠᱟᱹᱭᱮᱫ ᱞᱤᱧᱟ ᱥᱮ ᱵᱟᱝ? ᱢᱟᱥᱮ ᱱᱤᱛ ᱧᱮᱞ ᱴᱷᱤᱠᱟᱹᱜ ᱠᱟᱹᱱᱟᱹᱧ ᱪᱮ ᱵᱟᱝᱟ, ᱧᱮᱞᱤᱧ ᱢᱮ᱾ ᱵᱟᱵᱟᱨᱮ, ᱟᱢ ᱜᱮ? ᱟᱫᱚ, ᱦᱳᱭ, ᱦᱳᱭ᱾ ᱢᱟᱱᱮ ᱪᱚᱥᱢᱟᱧ ᱦᱚᱨᱚᱜ ᱠᱟᱛᱮ ᱵᱟᱢ ᱴᱷᱤᱠᱟᱹᱧ ᱠᱟᱱᱟ, ᱦᱮᱸ? ᱱᱟᱥᱮᱭᱟᱜ ᱜᱚᱦᱚᱲ ᱛᱟᱞᱟᱝ ᱢᱮ᱾ ᱱᱤᱛᱮᱢ ᱴᱷᱤᱠᱟᱹ ᱠᱤᱫᱤᱧᱟ? ᱦᱚᱸ, ᱦᱚᱸ, ᱦᱮᱸ? ᱦᱚᱸ, ᱦᱚᱸ᱾ ᱟᱨᱦᱚᱸᱧ ᱨᱟᱲᱟᱭᱟ ᱪᱮ? ᱵᱟᱝ, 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 ᱵᱟᱝ᱾ ᱱᱤᱱᱟᱹᱜ ᱛᱮᱢ ᱴᱷᱤᱠᱟᱹ ᱠᱤᱫᱤᱧᱟ ᱛᱚ? ᱦᱚᱸ, ᱴᱷᱤᱠᱟᱹ ᱠᱮᱫ ᱢᱮ᱾ ᱫᱮ᱾ ᱱᱮ ᱦᱚᱨᱚᱜ ᱛᱟᱞᱟᱝ ᱢᱮ᱾ ᱤᱭᱟᱹ, ᱚᱱᱠᱟ ᱫᱚ ᱵᱟᱝ᱾ ᱚ, ᱱᱤᱛᱮᱢ ᱟᱹᱵᱤᱱ ᱴᱷᱤᱠᱟᱹ ᱜᱮ? ᱠᱤᱫᱤᱧᱟ? ᱦᱳᱭ᱾ ᱚ, ᱤᱧ ᱫᱩᱧ ᱢᱮᱱᱟ, ᱤᱧ ᱫᱚ ᱚᱠᱚᱭ ᱠᱚ ᱪᱮᱫ ᱚᱱᱟ ᱯᱷᱤᱞᱢ ᱠᱚ? ᱚ ᱦᱚ ᱦᱚ᱾ ᱚᱱᱟ ᱥᱩᱴᱤᱝ ᱵᱟᱠᱷᱨᱟ ᱪᱮᱫ ᱤᱧ ᱫᱚ ᱦᱤᱨᱳ ᱞᱮᱠᱟᱧ ᱧᱮᱞ ᱟᱠᱟᱫ᱾ ᱢᱟᱱᱮ ᱟᱢ ᱫᱚᱢ ᱵᱷᱟᱹᱵᱤ ᱠᱮᱜᱼᱟ ᱚᱠᱚᱭ ᱪᱚᱝ ᱯᱷᱤᱞᱢ ᱥᱩᱴᱤᱝ ᱠᱚ ᱦᱮᱡ ᱟᱠᱟᱱᱟ, ᱦᱳᱭ, ᱦᱮᱸ? ᱦᱳᱭ, ᱦᱳᱭ᱾ ᱚᱠᱚᱭ ᱦᱤᱨᱳ ᱪᱚᱝ ᱱᱚᱛᱮ ᱦᱮᱡ ᱮᱱᱟᱭ ᱵᱟ? ᱦᱮᱸ, ᱦᱮᱸ᱾ ᱵᱟ, ᱤᱧ ᱜᱮ, ᱚᱱᱟᱛᱮ ᱤᱧ ᱫᱩᱧ ᱪᱟᱞᱟᱣ ᱡᱚᱝ ᱠᱟᱱᱟ, ᱤᱧ ᱢᱟ ᱤᱧ ᱜᱮ ᱢᱟᱱᱮ ᱢᱮᱨᱚᱢ ᱜᱩᱯᱤ ᱠᱩᱲᱤ ᱥᱮ᱾ ᱦᱤᱨᱳ ᱞᱮᱠᱟᱧ ᱧᱮᱞᱚᱜ ᱠᱟᱱᱟ, ᱦᱮᱸ? ᱤᱧ ᱫᱚ ᱦᱤᱨᱳ ᱞᱮᱠᱟᱧ ᱟᱫᱚ ᱧᱮᱞᱚᱜ ᱠᱟᱱᱟ᱾ ᱟᱢ ᱡᱚᱠᱷᱚᱱ ᱦᱟᱸᱜ ᱤᱧ ᱦᱤᱨᱳᱭᱤᱱ ᱢᱮᱱᱛᱮ ᱤᱧ ᱵᱷᱟᱹᱵᱤᱭᱮᱫ ᱢᱮᱭᱟ, ᱛᱚ ᱚᱱᱟ ᱠᱷᱟᱹᱛᱤᱨ ᱤᱧ ᱦᱚᱸ ᱦᱤᱨᱳ ᱠᱟᱛᱮ ᱤᱧ ᱦᱮᱡ ᱟᱠᱟᱱᱟ᱾ ᱚ᱾ ᱵᱩᱡᱷᱟᱹᱣ ᱥᱮ? ᱦᱮᱸ, ᱦᱮᱸ᱾ ᱠᱟᱛᱷᱟ ᱫᱚ ᱦᱩᱭᱩᱜ ᱠᱟᱱᱟ, ᱦᱚᱞᱟ ᱚᱱᱮ ᱡᱮ ᱠᱷᱟᱹᱱᱰᱤᱭᱟᱹ ᱠᱷᱟᱹᱱᱰᱤᱭᱟᱹ ᱵᱚᱱ ᱨᱚᱯᱚᱲ ᱮᱱᱟ, ᱟᱢ ᱢᱟᱢ ᱪᱟᱞᱟᱣᱮᱱᱟ ᱚᱱᱮ ᱜᱟᱰᱟ ᱫᱷᱟᱨᱮ ᱪᱮ ᱢᱮᱨᱚᱢ ᱠᱚ ᱥᱮ ᱪᱤᱞᱤ ᱠᱚ ᱞᱟᱜᱟ ᱟᱨ ᱵᱟᱢ ᱦᱮᱡ ᱞᱮᱱᱟ᱾ ᱟᱹᱞᱤᱧ ᱵᱟᱨ ᱯᱮ ᱮᱵᱷᱮᱱ ᱡᱟᱹᱯᱤᱫ ᱠᱟᱛᱮᱫ ᱚᱸᱰᱮ ᱠᱷᱚᱡ ᱮᱵᱷᱮᱱ ᱠᱟᱛᱮᱫ ᱞᱤᱧ ᱪᱟᱞᱟᱣᱮᱱᱟ᱾ ᱥᱟᱹᱨᱤ ᱥᱮ ᱵᱟᱝᱟ ᱥᱩᱠᱞᱟᱞ, ᱞᱟᱹᱭ ᱢᱮ? ᱥᱟᱹᱨᱤ ᱠᱟᱛᱷᱟ ᱜᱮ᱾ ᱦᱮᱸ? ᱛᱟᱺᱜᱤ ᱵᱟᱲᱟ ᱠᱮᱫ ᱢᱮᱭᱟᱞᱤᱧ᱾ ᱢᱟᱱᱮ ᱛᱟᱺᱜᱤ ᱵᱟᱲᱟ ᱠᱮᱫ ᱢᱮᱭᱟᱞᱤᱧ, ᱟᱢ ᱮᱱᱛᱮ ᱨᱮᱦᱚᱸ ᱵᱟᱢ ᱦᱮᱡ ᱞᱮᱱ ᱜᱮᱭᱟ᱾ ᱪᱟ, ᱦᱚᱞᱟ ᱡᱮ ᱟᱹᱞᱤᱧ ᱞᱤᱧ ᱮᱢᱟᱫ ᱢᱮᱭᱟ ᱯᱩᱭᱥᱟᱹ ᱨᱚᱯᱚᱲᱚᱜ ᱵᱟᱠᱷᱨᱟ, ᱚᱱᱟ ᱨᱮᱱᱟᱜ ᱟᱹᱞᱤᱧ ᱪᱮᱫ ᱦᱚᱸ ᱞᱟᱵᱷ ᱜᱮ ᱵᱟᱹᱞᱤᱧ ᱩᱴᱷᱟᱹᱣ᱾ ᱢᱟᱱᱮ ᱟᱢᱮᱢ ᱪᱟᱞᱟᱣᱮᱱᱟ, ᱮᱢᱛᱮᱫ ᱜᱮᱞᱤᱧ ᱠᱟᱱᱟ, ᱨᱚᱯᱚᱲ ᱦᱚᱸ ᱵᱟᱢ ᱨᱚᱯᱚᱲ ᱞᱮᱱᱟ᱾ ᱚᱱᱟ ᱠᱷᱟᱹᱛᱤᱨ ᱛᱮᱦᱮᱧ ᱫᱚ ᱯᱩᱨᱟᱹ ᱨᱮᱰᱤ ᱠᱟᱛᱮ ᱞᱤᱧ ᱦᱮᱡ ᱟᱠᱟᱱᱟ᱾ ᱛᱮᱦᱮᱧ ᱫᱚ ᱫᱩᱲᱩᱵ ᱠᱮᱴᱮᱡ ᱠᱟᱛᱮ ᱵᱚᱱ ᱨᱚᱯᱚᱲᱟ᱾ ᱞᱟᱵᱷ? ᱪᱮᱫ ᱞᱟᱵᱷ? ᱞᱟᱵᱷ ᱢᱟᱱᱮ ᱱᱚᱜᱼᱚᱭ ᱡᱮ ᱨᱚᱯᱚᱲ, ᱟᱵᱚ ᱵᱷᱤᱛᱤᱨ ᱨᱮ ᱱᱚᱜᱼᱚᱭ ᱡᱮ ᱫᱩᱞᱟᱹᱲ ᱠᱟᱛᱷᱟ ᱠᱚ ᱨᱚᱯᱚᱲ ᱢᱟ ᱵᱟᱵᱚᱱ ᱨᱚᱯᱚᱲ ᱟᱠᱟᱱᱟ᱾ ᱦᱮᱸ᱾ ᱚᱱᱟ ᱠᱟᱛᱷᱟ ᱜᱮ᱾ ᱟᱪᱪᱷᱟ, ᱫᱩᱲᱩᱵ, ᱱᱚᱰᱮ ᱜᱮᱵᱚᱱ ᱫᱩᱲᱩᱵ ᱞᱮᱱ ᱜᱮ᱾ ᱱᱚᱰᱮ ᱵᱚᱱ ᱫᱩᱲᱩᱵ᱾ ᱦᱳᱭ, ᱱᱚᱰᱮ ᱫᱩᱲᱩᱵ ᱞᱮᱱ ᱜᱮ᱾ ᱥᱩᱨ ᱧᱚᱜᱚᱜ ᱛᱟᱞᱟᱝ ᱢᱮ᱾ ᱚ, ᱤᱧ ᱢᱟ ᱱᱚᱛᱮ ᱨᱮ᱾ ᱱᱚᱛᱮ ᱨᱮ, ᱱᱚᱰᱮ ᱜᱮᱵᱚᱱ ᱫᱩᱲᱩᱵ᱾ ᱵᱩᱡᱷᱟᱹᱣ ᱥᱮ? ᱟᱢ ᱢᱟᱱᱮ ᱮᱱᱟᱝ ᱠᱷᱚᱡ ᱞᱤᱧ ᱯᱟᱸᱡᱟ ᱵᱟᱲᱟᱭᱮᱫ ᱢᱮᱭᱟ᱾ ᱦᱮᱸ᱾ ᱧᱟᱢ ᱜᱮ ᱵᱟᱹᱞᱤᱧ ᱧᱟᱢᱮᱫ ᱢᱮᱭᱟ᱾ ᱮᱱᱟᱝ ᱵᱟᱭᱟ? ᱦᱳᱭ᱾ ᱥᱮᱛᱟᱜ ᱠᱷᱚᱡ ᱵᱟᱥᱮ? ᱥᱮᱛᱟᱜ ᱠᱷᱚᱱ᱾ ᱦᱚᱨᱦᱚ ᱠᱟᱜ ᱢᱮᱭᱟᱞᱤᱧ᱾ ᱟᱹᱞᱤᱧ ᱞᱟᱹᱭᱟ, ᱚᱠᱟ ᱥᱮᱫ, ᱚᱠᱟ ᱦᱚᱨ ᱛᱮᱢ ᱚᱰᱚᱠᱮᱱᱟ, ᱚᱠᱟ ᱛᱤᱱ ᱨᱮ ᱦᱟᱱᱛᱮᱢ ᱪᱟᱞᱟᱣᱮᱱᱟ? ᱱᱚᱜᱼᱚᱭ ᱱᱤᱛ ᱱᱤᱛ ᱞᱤᱧ ᱧᱮᱞ ᱧᱟᱢᱮᱫ ᱢᱮᱭᱟ᱾ ᱦᱳ, ᱚᱱᱟ ᱠᱟᱛᱷᱟ ᱠᱚᱫᱚ ᱡᱟᱦᱟᱸ ᱠᱟᱱᱟ᱾ ᱟᱫᱚ ᱞᱟᱹᱰᱩ ᱵᱤᱱ ᱟᱹᱜᱩ ᱛᱚᱨᱟ ᱟᱠᱟᱫ ᱥᱮ ᱵᱟᱝ? ᱞᱟᱹᱰᱩ? ᱦᱮᱸ᱾ ᱞᱟᱹᱰᱩ ᱡᱚᱢ ᱵᱟᱠᱷᱨᱟ? ᱦᱳᱭ, ᱡᱚᱢ ᱵᱟᱠᱷᱨᱟ ᱜᱮ᱾ ᱞᱟᱹᱰᱩ ᱫᱚᱢ ᱪᱤᱠᱟᱹᱭᱟ? ᱟᱫᱚ ᱞᱟᱹᱰᱩ ᱫᱚᱧ ᱡᱚᱢᱟ᱾ ᱞᱟᱹᱰᱩ ᱵᱟᱠᱷᱨᱟ ᱢᱟ ᱦᱚᱞᱟ ᱯᱩᱭᱥᱟᱹ ᱠᱚᱞᱤᱧ ᱮᱢᱟᱜ ᱢᱮ ᱫᱚ᱾ ᱚᱱᱟ ᱢᱟ ᱦᱚᱞᱟ ᱜᱮᱥᱮ ᱵᱤᱱ ᱮᱢ ᱠᱟᱣᱫᱤᱧᱟ᱾ ᱦᱳᱭ᱾ ᱚᱱᱟ ᱢᱟ ᱦᱚᱞᱟ ᱨᱮᱜᱮ ᱪᱟᱵᱟ ᱟᱠᱟᱱᱟ᱾ ᱟᱨ ᱛᱮᱦᱮᱧ ᱫᱚ? ᱛᱮᱦᱮᱧ ᱟᱨᱦᱚᱸ ᱵᱷᱮᱜᱟᱨ ᱛᱮ᱾ ᱟᱨᱦᱚᱸ ᱵᱷᱮᱜᱟᱨ ᱛᱮ᱾ ᱦᱮᱸ? ᱞᱟᱹᱰᱩ ᱢᱟ ᱵᱟᱹᱞᱤᱧ ᱟᱹᱜᱩ ᱠᱟᱜᱼᱟ᱾ ᱵᱟᱹᱵᱤᱱ ᱟᱹᱜᱩ ᱠᱟᱜᱼᱟ? ᱩᱦᱩᱸ᱾ ᱛᱚᱵᱮ ᱞᱟᱹᱰᱩ ᱡᱚᱢ ᱵᱟᱠᱷᱨᱟ ᱯᱩᱭᱥᱟᱹ ᱮᱢᱟᱹᱧ ᱢᱮ᱾ ᱞᱟᱹᱰᱩ ᱡᱚᱢ ᱵᱟᱠᱷᱨᱟ ᱯᱩᱭᱥᱟᱹ? ᱦᱮᱸ᱾ ᱵᱟᱹᱞᱤᱧ ᱮᱢᱟᱢ ᱠᱷᱟᱱ? ᱵᱟᱹᱧ ᱨᱚᱯᱚᱲᱟ᱾ ᱭᱟ ᱯᱩᱭᱥᱟᱹ ᱵᱤᱱ ᱤᱢᱟᱹᱧᱟ, ᱞᱟᱹᱰᱩᱧ ᱡᱚᱢᱟ᱾ ᱯᱩᱭᱥᱟᱹ ᱵᱟᱞᱟᱝ ᱮᱢᱟᱭ ᱠᱷᱟᱱ ᱵᱟᱭ ᱨᱚᱯᱚᱲ, ᱞᱟᱹᱰᱩ ᱡᱚᱢ ᱯᱩᱭᱥᱟᱹ᱾ ᱭᱟ, ᱯᱩᱭᱥᱟᱹ᱾ ᱦᱟᱯᱮ, ᱦᱟᱯᱮ, ᱧᱮᱞᱮᱫᱼᱟ, ᱧᱮᱞᱮᱫᱼᱟ᱾ ᱞᱟᱹᱰᱩ ᱡᱚᱢ ᱯᱩᱭᱥᱟᱹᱢ ᱠᱚᱠᱚᱭ ᱠᱟᱱᱟ, ᱴᱷᱤᱠ ᱠᱟᱛᱷᱟ ᱜᱮ ᱡᱮ᱾ ᱭᱟ, ᱯᱚᱨᱥ ᱢᱟ ᱭᱟ ᱵᱟᱹᱧ ᱟᱹᱜᱩ ᱠᱟᱜᱼᱟ᱾ ᱭᱟ᱾ ᱟᱢ ᱴᱷᱮᱱ ᱢᱮᱱᱟᱜᱼᱟ? ᱤᱧ ᱴᱷᱮᱱ ᱢᱮᱱᱟᱜᱼᱟ, ᱚᱲᱟᱜ ᱨᱮᱠᱚ ᱮᱢ ᱠᱟᱣᱫᱤᱧ ᱛᱟᱦᱮᱸᱫ ᱪᱟᱣᱞᱮ ᱠᱤᱨᱤᱧ ᱵᱟᱠᱷᱨᱟ ᱯᱩᱭᱥᱟᱹ᱾ ᱪᱟᱣᱞᱮ ᱠᱤᱨᱤᱧ? ᱦᱳᱭ᱾ ᱛᱤᱱᱟᱹᱜ ᱭᱟ? ᱭᱟ, 100 ᱴᱟᱠᱟ᱾ 100 ᱴᱟᱠᱟ? ᱦᱳᱭ᱾ ᱛᱚ, ᱚᱱᱟ ᱜᱮᱞᱟᱝ ᱮᱢ ᱦᱟᱛᱟᱲᱟᱭᱟ, ᱵᱩᱡᱷᱟᱹᱣ? ᱦᱮᱸ᱾ ᱞᱟᱹᱰᱩ ᱡᱚᱢ ᱯᱩᱭᱥᱟᱹ, ᱤᱱᱟᱹ ᱠᱷᱟᱡ ᱤᱱᱟᱹ ᱨᱚᱯᱚᱲᱟᱭ᱾ ᱟᱪᱪᱷᱟ, ᱴᱷᱤᱠ ᱜᱮᱭᱟ᱾ ᱨᱚᱯᱚᱲᱮᱱ ᱯᱚᱨᱮ ᱦᱟᱸᱜ, ᱤᱱᱟᱹ ᱯᱚᱨᱮ 100 ᱴᱟᱠᱟ ᱯᱩᱭᱥᱟᱹ ᱫᱚ ᱪᱟᱣᱞᱮ ᱡᱟᱦᱟᱸ ᱠᱚ ᱟᱞᱮ ᱚᱲᱟᱜ ᱛᱮᱱᱟᱜ ᱠᱷᱚᱡ ᱤᱫᱤᱭ ᱢᱮ ᱦᱟᱸᱜ, ᱵᱩᱡᱷᱟᱹᱣ? ᱤᱫᱤ ᱦᱟᱛᱟᱲ ᱢᱮ᱾ ᱦᱮᱸ᱾ ᱞᱟᱹᱰᱩ ᱡᱚᱢ ᱯᱩᱭᱥᱟᱹ ᱵᱟ? ᱟᱫᱚ ᱛᱤᱱᱟᱹᱜ ᱮᱢ ᱦᱟᱛᱟᱣᱟ? 100 ᱴᱟᱠᱟᱧ ᱦᱟᱛᱟᱣᱟ᱾ 100 ᱴᱟᱠᱟ ᱜᱮ, ᱦᱚᱞᱟ ᱞᱮᱠᱟ? ᱫᱮ, ᱚᱰᱚᱠᱟᱭ ᱛᱟᱞᱟᱝ ᱢᱮ᱾ ᱱᱚᱣᱟ ᱫᱚ ᱟᱢ ᱜᱮ ᱮᱢᱟᱭ ᱛᱟᱞᱟᱝ ᱢᱮ᱾ ᱦᱳᱭ, ᱤᱧ ᱜᱮ᱾ ᱱᱮ ᱛᱚᱵᱮ, ᱦᱮᱸ? ᱱᱚᱜᱼᱚᱭ ᱥᱟᱵ ᱢᱮ, ᱞᱟᱹᱰᱩ ᱡᱚᱢ ᱯᱚᱭᱥᱟ ᱞᱤᱧ ᱮᱢᱟᱢ ᱠᱟᱱᱟ᱾ ᱱᱤᱛ ᱫᱚ 4 ᱜᱷᱚᱱᱴᱟ, ᱟᱹᱭᱩᱵ ᱫᱷᱟᱹᱵᱤᱡ ᱵᱚᱱ ᱨᱚᱯᱚᱲᱟ᱾ ᱟᱹᱭᱩᱵ ᱫᱷᱟᱹᱵᱤᱡ? ᱞᱟᱹᱰᱩ ᱢᱟ ᱵᱟᱹᱞᱤᱧ ᱟᱹᱜᱩ ᱠᱟᱜ ᱢᱮ, ᱞᱟᱹᱰᱩ ᱡᱚᱢ ᱯᱚᱭᱥᱟ ᱞᱤᱧ ᱮᱢᱟᱫ ᱢᱮ ᱛᱮᱦᱮᱧᱟᱜ᱾ ᱛᱚ ᱛᱮᱦᱮᱧ ᱟᱹᱭᱩᱵ ᱫᱷᱟᱹᱵᱤᱡ ᱵᱚᱱ ᱨᱚᱯᱚᱲᱟ᱾ ᱟᱫᱚ 100 ᱴᱟᱠᱟ ᱜᱤᱧ ᱠᱷᱚᱡᱮᱫ ᱵᱤᱱᱟ, ᱟᱫᱚ 100 ᱴᱟᱠᱟ ᱜᱮᱵᱤᱱ ᱤᱢᱟᱹᱧ ᱠᱟᱱᱟ᱾ ᱛᱤᱱᱟᱹᱜ ᱰᱷᱮᱨ ᱞᱟᱹᱰᱩᱢ ᱡᱚᱢ ᱛᱮ? ᱤᱧ ᱟᱹᱰᱤ ᱡᱳᱨ ᱞᱟᱹᱰᱩᱧ ᱡᱚᱢ ᱫᱟᱲᱮᱭᱟᱜᱼᱟ᱾ ᱟᱢ ᱤᱱᱟᱹᱜ ᱜᱮ ᱡᱚᱢ ᱦᱟᱛᱟᱲ ᱢᱮ᱾ ᱮᱛᱚᱦᱚᱵ ᱞᱮᱜᱮ ᱵᱚᱱ, ᱦᱮᱸ? ᱦᱮᱸ᱾ ᱟᱵᱚᱣᱟᱜ ᱨᱚᱯᱚᱲ᱾ ᱢᱟᱱᱮ, ᱡᱟᱦᱟᱸ ᱛᱤᱱᱨᱮ ᱟᱢ ᱡᱮᱞᱤᱧ ᱧᱮᱞ ᱠᱮᱫ ᱢᱮ ᱫᱚ, ᱦᱮᱸ᱾ ᱦᱮᱸ? ᱢᱟᱱᱮ, ᱤᱧᱟᱹᱜ ᱠᱚᱲᱟᱢ ᱠᱚᱞᱡᱟ ᱠᱷᱟᱹᱞᱤ ᱰᱟᱹᱵᱩᱝ ᱰᱟᱹᱵᱩᱝ᱾ ᱰᱟᱹᱵᱩᱝ ᱰᱟᱹᱵᱩᱝᱚᱜ ᱠᱟᱱᱟ᱾ ᱦᱳᱭ᱾ ᱚᱱᱟ ᱢᱟ ᱚᱠᱟ ᱞᱮᱠᱟ ᱱᱟᱣᱟ ᱥᱴᱟᱭᱤᱞ ᱤᱧ ᱮᱢᱟ᱾ ᱱᱟᱣᱟ ᱥᱴᱟᱭᱤᱞ? ᱟᱹᱰᱤ ᱡᱳᱨ ᱢᱟᱱᱮ ᱟᱢ ᱟᱹᱰᱤ ᱡᱳᱨ ᱠᱩᱥᱤ ᱩᱛᱟᱹᱨ ᱠᱟᱜ ᱢᱮ᱾ ᱠᱩᱥᱤ ᱩᱛᱟᱹᱨ ᱠᱟᱜ ᱢᱮ? ᱦᱳᱭ᱾ ᱪᱮᱫ ᱮᱢ ᱢᱮᱱᱟ? ᱦᱳᱭ᱾ ᱦᱮᱸ? ᱦᱳᱭ, ᱟᱢ ᱯᱨᱟᱭ ᱱᱩᱭ ᱵᱟᱝᱠᱷᱟᱱ ᱵᱟᱢ ᱛᱟᱦᱮᱸ ᱫᱟᱲᱮᱭᱟᱜᱼᱟ, ᱤᱧᱮᱢ ᱞᱟᱹᱭᱟᱫ ᱢᱮ ᱛᱟᱦᱮᱸᱫ ᱫᱚ᱾ ᱦᱳᱭ᱾ ᱟᱢ ᱠᱟᱹᱴᱤᱡ ᱞᱟᱹᱭ ᱛᱟᱞᱟᱝ ᱢᱮ᱾ ᱭᱟ, ᱦᱳᱭ, ᱚᱱᱟᱜᱮ᱾ ᱦᱟᱯᱮ, ᱦᱟᱯᱮ, ᱦᱟᱯᱮ᱾ ᱚᱲᱟᱜ ᱠᱷᱚᱱᱟᱜ ᱠᱚ ᱯᱷᱳᱱ ᱠᱟᱜ᱾ ᱦᱮᱸ? ᱱᱤᱦᱟᱹᱛᱤ ᱜᱮ? ᱮ ᱵᱟᱵᱟ᱾ ᱦᱚᱸ, ᱦᱚᱸ, ᱦᱚᱸ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱮᱫ ᱤᱧ ᱞᱟᱹᱭᱟ ᱢᱟᱥᱮ? ᱦᱮᱸ᱾ ᱱᱤᱛᱚᱜ ᱫᱚ ᱤᱱᱠᱟᱹ ᱜᱮᱵᱚᱱ ᱠᱟᱛᱷᱟᱜᱼᱟ᱾ ᱦᱮᱸ᱾ ᱟᱨ ᱚᱲᱟᱜ ᱨᱮ ᱜᱚᱲᱚᱢ ᱵᱩᱰᱷᱤ ᱠᱷᱩᱵ ᱡᱳᱨᱮ ᱨᱩᱣᱟᱹᱜ ᱠᱟᱱᱟ᱾ ᱜᱚᱲᱚᱢ ᱵᱩᱰᱷᱤ? ᱦᱚᱸ, ᱠᱷᱩᱵ ᱡᱳᱨᱮ ᱨᱩᱣᱟᱹᱜ ᱠᱟᱱᱟᱭ? ᱨᱩᱣᱟᱹᱜ ᱠᱟᱱᱟᱭ᱾ ᱢᱟᱱᱮ ᱥᱤᱨᱤᱭᱟᱥ? ᱯᱩᱨᱟᱹ ᱥᱤᱨᱤᱭᱟᱥ ᱩᱛᱟᱹᱨ᱾ ᱜᱩᱡᱩᱜ ᱞᱟᱹᱜᱤᱫ ᱟᱭ? ᱜᱩᱡᱩᱜ ᱟᱭ ᱥᱮ ᱫᱷᱟᱨᱟ ᱵᱟᱧᱪᱟᱣ ᱚᱱᱟ ᱵᱟᱝ ᱞᱟᱹᱭᱚᱜ ᱠᱟᱱᱟ, ᱢᱮᱱᱠᱷᱟᱱ ᱦᱚᱥᱯᱤᱴᱟᱞ ᱤᱧ ᱪᱟᱞᱟᱣ ᱞᱮᱱᱟ, ᱦᱚᱥᱯᱤᱴᱟᱞ ᱞᱮ ᱤᱫᱤᱭᱟ᱾ ᱟᱢ ᱪᱟᱞᱟᱣ ᱯᱚᱨᱮ ᱦᱚᱥᱯᱤᱴᱟᱞ ᱯᱮ ᱤᱫᱤᱭᱟ? ᱦᱳᱭ᱾ ᱢᱟᱱᱮ ᱟᱢ ᱵᱟᱢ ᱪᱟᱞᱟᱜ ᱠᱷᱟᱱ ᱜᱚᱡ ᱩᱛᱟᱹᱨᱚᱜᱼᱟᱭ? ᱜᱚᱡ ᱩᱛᱟᱹᱨᱚᱜᱼᱟᱭ᱾ ᱟᱫᱚ ᱚᱠᱚᱭ ᱥᱟᱢᱟᱱ ᱠᱚᱫᱚ ᱥᱟᱵᱟᱭ? ᱦᱳᱭ᱾ ᱚᱱᱟᱜᱮ᱾ ᱚᱱᱟ ᱦᱚᱸ ᱠᱟᱛᱷᱟ ᱜᱮ᱾ ᱚᱱᱟ ᱤᱱᱠᱟᱹ ᱜᱮ ᱱᱤᱛᱚᱜ ᱫᱚᱵᱚᱱ ᱠᱟᱛᱷᱟᱜᱼᱟ, ᱦᱳᱭ᱾ ᱛᱚ ᱟᱹᱞᱤᱧ ᱦᱚᱸᱞᱤᱧ ᱪᱟᱞᱟᱜᱼᱟ ᱦᱚᱥᱯᱤᱴᱟᱞ? ᱵᱟᱝᱟ, ᱟᱵᱤᱱ ᱫᱚ ᱪᱮᱫᱟᱜ ᱵᱤᱱ ᱪᱟᱞᱟᱜᱼᱟ? ᱟᱪᱪᱷᱟ, ᱟᱫᱚ ᱱᱤᱦᱟᱹᱛ ᱜᱮᱢ ᱥᱮᱱᱚᱜᱼᱟ? ᱟᱫᱚ ᱵᱟᱹᱧ ᱥᱮᱱᱚᱜᱼᱟ᱾ ᱵᱟᱢ ᱥᱮᱱᱚᱜ ᱠᱷᱟᱱ ᱫᱚ ᱵᱟᱝ ᱜᱟᱱᱚᱜᱼᱟ᱾ ᱢᱟᱥᱮ, ᱟᱹᱵᱤᱱᱟᱜ ᱵᱷᱟᱹᱵᱤ ᱢᱟ ᱪᱮᱫ ᱤᱧ ᱞᱟᱹᱭᱟ, ᱜᱚᱲᱚᱢ ᱵᱩᱰᱷᱤ ᱚᱸᱰᱮ ᱚᱲᱟᱜ ᱨᱮᱫᱚ ᱨᱩᱣᱟᱹᱜ ᱠᱟᱱᱟᱭ᱾ ᱦᱮᱸ᱾ ᱟᱹᱵᱤᱱ ᱜᱮ ᱵᱷᱟᱹᱵᱤ ᱵᱤᱱ ᱢᱟᱥᱮ, ᱱᱚᱰᱮᱧ ᱨᱚᱯᱚᱲᱚᱜ ᱜᱮ ᱢᱟᱨᱟᱝᱟ ᱥᱮ ᱩᱱᱤ ᱴᱷᱮᱱ ᱥᱮᱱᱚᱜ ᱜᱮ ᱢᱟᱨᱟᱝᱟ? ᱭᱟ ᱥᱩᱠᱞᱟᱞ, ᱦᱮᱸ᱾ ᱭᱟ ᱜᱚᱲᱚᱢ ᱵᱩᱰᱷᱤᱭᱟᱭ ᱨᱩᱣᱟᱹᱜ ᱠᱟᱱ ᱛᱟᱭᱟ᱾ ᱭᱟ, ᱚᱱᱟ ᱢᱟ ᱠᱟᱛᱷᱟ ᱜᱮ᱾ ᱪᱮᱫ ᱞᱟᱝ ᱪᱤᱠᱟᱹᱭᱟ ᱢᱟᱥᱮ? ᱨᱚᱯᱚᱲ ᱦᱚᱪᱚᱭᱟᱞᱟᱝ ᱥᱮ ᱞᱟᱝ ᱵᱷᱮᱡᱟᱭᱟ? ᱭᱟ, ᱢᱟᱱᱮ ᱪᱮᱫ ᱠᱚ ᱢᱮᱱᱟ, ᱢᱟᱱᱮ ᱟᱞᱟᱝ ᱱᱩᱭ ᱦᱚᱸᱞᱟᱝ ᱟᱠᱚᱴ ᱫᱚᱦᱚᱭ ᱛᱮᱦᱚᱸ ᱵᱟᱝ ᱟᱨᱦᱚᱸ ᱡᱩᱫᱤ ᱡᱟᱦᱟᱸ ᱪᱤᱠᱟᱹᱜᱼᱟ, ᱜᱚᱲᱚᱢ ᱵᱩᱰᱷᱤ ᱩᱱᱤᱭᱟᱜ ᱟᱛᱢᱟ ᱠᱚ ᱟᱞᱟᱝ ᱥᱟᱶ ᱵᱷᱩᱛ ᱠᱟᱛᱮ ᱮ ᱠᱩᱫᱟᱹᱣ ᱞᱟᱝᱟ᱾ ᱚᱱᱟ ᱜᱮᱛᱚ᱾ ᱚᱱᱛᱮ ᱦᱚᱸ ᱠᱟᱹᱴᱤᱡ ᱵᱚᱛᱚᱨ ᱦᱚᱸ ᱵᱩᱡᱷᱟᱹᱜ ᱠᱟᱱᱟ᱾ ᱵᱚᱛᱚᱨ ᱵᱩᱡᱷᱟᱹᱜ ᱠᱟᱱᱟ᱾ ᱡᱮ ᱟᱞᱟᱝ ᱠᱷᱟᱹᱛᱤᱨ ᱩᱱᱤ ᱚᱥᱩᱵᱤᱫᱷᱟᱭᱮᱱᱟᱭ᱾ ᱦᱮᱸ᱾ ᱦᱚᱥᱯᱤᱴᱟᱞ ᱤᱫᱤ ᱦᱚᱪᱚᱱᱟᱜ᱾ ᱤᱫᱤ ᱦᱚᱪᱚᱱᱟᱜ᱾ ᱟᱪᱪᱷᱟ, ᱴᱷᱤᱠ ᱜᱮᱭᱟ, ᱪᱟᱞᱟᱜ ᱢᱮ, ᱜᱟᱯᱟ ᱛᱚᱵᱮ ᱵᱚᱱ ᱨᱚᱯᱚᱲᱟ᱾ ᱦᱚᱸ, ᱜᱟᱯᱟ ᱱᱤᱦᱟᱹᱛᱤ᱾ ᱦᱮᱸ? ᱦᱚᱸ᱾ ᱱᱤᱦᱟᱹᱛᱤ ᱨᱚᱯᱚᱲᱟ᱾ ᱫᱮᱠᱷᱟ ᱢᱮ ᱢᱟ ᱛᱚ᱾ ᱦᱚᱸ, ᱫᱮᱠᱷᱟ᱾ ᱧᱮᱯᱮᱞᱟᱢ? ᱦᱚᱸ, ᱧᱮᱯᱮᱞᱟᱢ᱾ ᱚᱠᱟ, ᱱᱚᱛᱮ ᱨᱮᱜᱮ? ᱦᱚᱸ, ᱱᱚᱛᱮ ᱨᱮᱜᱮ᱾ ᱦᱮᱸ? ᱥᱟᱹᱨᱤ? ᱥᱟᱹᱨᱤ᱾ ᱜᱟᱯᱟ ᱫᱚ ᱡᱟᱦᱟᱸᱭ ᱜᱚᱡ ᱜᱚᱫᱚᱜ ᱨᱮᱦᱚᱸ ᱤᱧ ᱦᱤᱡᱩᱜ ᱜᱮᱭᱟ᱾ ᱴᱷᱤᱠ ᱜᱮᱭᱟ ᱛᱚᱵᱮ, ᱜᱟᱯᱟ ᱫᱚ ᱥᱤᱨᱤᱭᱟᱥ ᱞᱚᱵᱷ᱾ ᱦᱚᱸ᱾ ᱦᱮᱸ? ᱦᱚᱸ, ᱛᱚᱵᱮ ᱢᱟ᱾ ᱢᱟ ᱛᱚᱵᱮᱧ ᱪᱟᱞᱟᱜ ᱠᱟᱱᱟ᱾ ᱢᱟ ᱛᱚᱵᱮ᱾ ᱭᱟ ᱥᱩᱠᱞᱟᱞ᱾ ᱦᱳᱭ ᱭᱟ ᱴᱤᱯᱞᱩ᱾ ᱭᱟ, ᱛᱮᱦᱮᱧ ᱫᱚ ᱞᱟᱵᱷ ᱨᱮ ᱥᱮ ᱞᱚᱥ ᱨᱮᱞᱟᱝ ᱯᱟᱲᱟᱣᱮᱱᱟ, ᱵᱟᱹᱧ ᱴᱷᱤᱠᱟᱹ ᱞᱮᱜᱼᱟ᱾ ᱚᱱᱟ ᱢᱟ ᱠᱟᱛᱷᱟ ᱜᱮ, ᱟᱢᱟᱜ ᱫᱩᱞᱟᱹᱲ ᱨᱮ ᱩᱱᱤ ᱜᱚᱲᱚᱢ ᱵᱩᱰᱷᱤ ᱜᱮ ᱡᱟᱸᱜᱮ ᱫᱟᱨᱟᱢ ᱮᱱᱟᱭ ᱛᱟᱞᱟᱝ᱾ ᱦᱳᱭᱟ᱾ ᱜᱚᱲᱚᱢ ᱵᱩᱲᱦᱤ ᱥᱟᱞᱟ ᱮᱠᱞᱟ ᱠᱚᱨᱮᱧ ᱧᱟᱢ ᱞᱮᱠᱷᱟᱱ ᱫᱚᱧ ᱞᱤᱸᱵᱩᱫ ᱜᱚᱡ ᱠᱮᱭᱟ ᱭᱟ᱾ ᱭᱟ, ᱚᱱᱛᱮ ᱦᱚᱸ ᱟᱨᱦᱚᱸ ᱨᱟᱹᱜᱤ ᱦᱚᱧ ᱵᱩᱡᱷᱟᱹᱣᱮᱫᱼᱟ᱾ ᱭᱟ, ᱦᱟᱯᱮ, ᱦᱚᱞᱟ ᱤᱧᱟᱹᱜ 100 ᱴᱟᱠᱟ ᱪᱟᱞᱟᱣᱮᱱᱟ᱾ ᱛᱮᱦᱮᱧ ᱛᱮᱦᱮᱧ 100 ᱴᱟᱠᱟ᱾ ᱟᱢᱟᱜ 100 ᱴᱟᱠᱟ᱾ ᱭᱟ, ᱟᱞᱟᱝ ᱞᱟᱝ ᱵᱷᱟᱹᱵᱤᱜᱼᱟ, ᱮᱱᱮ ᱞᱟᱝ ᱨᱚᱯᱚᱲ ᱜᱚᱫᱚᱜᱼᱟ᱾ ᱤᱱᱟᱹ ᱚᱠᱛᱚ ᱨᱮᱜᱮ ᱱᱩᱠᱩ ᱦᱚᱞᱟ ᱩᱱᱠᱩ ᱢᱮᱨᱚᱢ ᱠᱚ ᱡᱟᱸᱜᱮ ᱫᱟᱨᱟᱢ᱾ ᱛᱮᱦᱮᱧ ᱜᱚᱲᱚᱢ ᱵᱩᱲᱦᱤ ᱡᱟᱸᱜᱮ ᱫᱟᱨᱟᱢ᱾ ᱭᱟ, ᱯᱟᱞᱮ ᱟᱞᱟᱝ ᱠᱟᱭᱫᱟᱭᱮᱫ ᱞᱟᱝ ᱟᱭ᱾ ᱭᱟ᱾ ᱤᱧ ᱢᱟ ᱰᱟᱣᱩᱴ ᱰᱟᱣᱩᱴ ᱜᱤᱧ ᱵᱩᱡᱷᱟᱹᱣᱮᱫᱼᱟ᱾ ᱢᱟᱥᱮ ᱞᱟᱹᱭ ᱛᱟᱞᱟᱝ ᱢᱮ᱾ ᱭᱟ, ᱚᱱᱟ ᱢᱟ ᱠᱟᱛᱷᱟ ᱜᱮ᱾ ᱵᱟᱭ ᱠᱟᱭᱫᱟᱭᱮᱫ ᱞᱟᱝ ᱟᱭ᱾ ᱯᱟᱞᱮ ᱵᱟᱲᱟᱭ ᱠᱟᱛᱮᱫ ᱜᱮ ᱢᱚᱱᱮ ᱵᱟᱹᱱᱩᱜ ᱛᱟᱭᱟ, ᱯᱟᱞᱮ ᱯᱩᱭᱥᱟᱹᱭ ᱜᱮᱸᱰᱟᱭᱮᱫ ᱞᱟᱝ ᱛᱮ ᱩᱴᱷᱟᱹᱜ ᱠᱟᱱᱟ᱾ ᱵᱟᱝᱟ ᱪᱮᱫ ᱪᱚ᱾ ᱵᱟᱝᱟ ᱪᱮᱫ ᱪᱚ᱾ ᱦᱮᱸ? ᱯᱷᱳᱱ ᱫᱚ ᱚᱱᱠᱟ ᱠᱷᱟᱱ ᱫᱚ ᱯᱷᱳᱱ ᱦᱮᱡ ᱮᱱ ᱫᱚ ᱦᱳᱭ, ᱴᱟᱴᱠᱟ ᱜᱮ᱾ ᱟᱞᱟᱝ ᱥᱟᱢᱱᱟ ᱨᱮ᱾ ᱟᱞᱟᱝ ᱥᱟᱢᱱᱟ ᱨᱮ᱾ ᱦᱳᱭ᱾ ᱵᱟᱠᱷᱟᱡ ᱩᱱᱤ ᱢᱟᱭ ᱩᱴᱷᱟᱹᱜ ᱠᱟᱱ ᱛᱟᱦᱮᱸᱫ ᱵᱟᱥᱮ? ᱦᱮᱸ? ᱦᱳᱭ᱾ ᱦᱳᱭ, ᱥᱟᱹᱨᱤ ᱜᱮ᱾ ᱦᱳᱭ, ᱦᱳᱭ, ᱵᱟᱝ, ᱢᱚᱱᱮ ᱢᱮᱱᱟᱜ ᱛᱟᱭᱟ᱾ ᱦᱳᱭ᱾ ᱠᱤᱱᱛᱩ ᱛᱮᱦᱮᱧ ᱚᱱᱟ ᱟᱭ ᱞᱚᱵᱷ ᱭᱩ ᱞᱟᱹᱭ ᱠᱷᱟᱹᱛᱤᱨ ᱟᱢ ᱱᱚᱣᱟ ᱠᱚ ᱵᱷᱟᱲᱟ ᱛᱮᱢ ᱟᱹᱜᱩ ᱞᱮᱜᱼᱟ, ᱵᱟᱢ ᱞᱟᱹᱭ ᱫᱟᱲᱮᱭᱟᱜᱼᱟ᱾ ᱜᱟᱯᱟ ᱱᱚᱸᱰᱮ ᱜᱮᱞᱟᱝ ᱛᱟᱺᱜᱤᱭᱟ, ᱱᱚᱸᱰᱮ ᱜᱮ ᱞᱟᱹᱭ ᱠᱮᱜᱼᱟ᱾ ᱱᱚᱸᱰᱮ ᱜᱮᱞᱟᱝ ᱛᱟᱺᱜᱤᱭᱟ᱾ ᱦᱮᱸ? ᱭᱟ, ᱟᱹᱰᱤ ᱢᱟᱨᱟᱝ ᱠᱟᱛᱷᱟ ᱞᱟᱝ ᱦᱤᱲᱤᱧ ᱠᱮᱫ ᱫᱚ, ᱯᱷᱳᱱ ᱱᱚᱢᱵᱚᱨ ᱦᱚᱸ ᱵᱟᱞᱟᱝ ᱠᱚᱭ ᱞᱮᱫᱮᱭᱟ᱾ ᱦᱮᱸ, ᱟᱨ ᱠᱩᱞᱤ ᱦᱚᱸ ᱵᱟᱞᱟᱝ ᱠᱩᱞᱤ ᱞᱮᱫᱮᱭᱟ ᱛᱤᱱ ᱨᱮ ᱦᱤᱡᱩᱜᱼᱟᱭ ᱢᱮᱱᱛᱮ᱾ ᱦᱳᱭ᱾ ᱥᱮ ᱛᱮᱦᱮᱧ ᱞᱮᱠᱟ ᱜᱮ ᱜᱟᱯᱟ ᱦᱚᱨᱦᱚ ᱦᱩᱭᱟᱞᱟᱝ᱾ ᱦᱚᱨᱦᱚ ᱦᱩᱭᱟᱞᱟᱝ, ᱟᱫᱚ ᱟᱞᱟᱝᱟᱜ ᱵᱷᱩᱞ ᱜᱮ ᱵᱟᱞᱟᱝ ᱠᱩᱞᱤ ᱞᱮᱫᱮᱭᱟ᱾ ᱴᱷᱤᱠ᱾ ᱴᱷᱤᱠ ᱜᱮᱭᱟ᱾ ᱪᱚᱞ ᱞᱟᱝ᱾ ᱩᱴᱷᱟᱹᱜ ᱟᱞᱟᱝ᱾ ᱩᱴᱷᱟᱹᱜ ᱟᱞᱟᱝ, ᱟᱫᱚ ᱟᱞᱮ ᱚᱲᱟᱜ ᱠᱷᱚᱱ ᱪᱟᱣᱞᱮ ᱠᱚ ᱤᱫᱤ ᱛᱚᱨᱟ ᱠᱟᱛᱮ ᱟᱢ ᱪᱟᱞᱟᱜ ᱢᱮ᱾ ᱴᱷᱤᱠ ᱜᱮᱭᱟ ᱛᱚᱵᱮ ᱠᱷᱟᱱ ᱟᱫᱚ᱾ ᱥᱮ ᱪᱮᱫ ᱮᱢ ᱞᱟᱹᱭ? ᱦᱳᱭ᱾ ᱪᱚᱞᱚ ᱟᱞᱟᱝ᱾ ᱦᱚᱸ᱾